ᱡᱚᱛᱚ ᱠᱚ ᱡᱚᱭ ᱢᱟᱹᱥᱤ᱾ ᱤᱧᱟᱹᱜ ᱧᱩᱛᱩᱢ ᱥᱨᱤ ᱨᱚᱧᱡᱤᱛ ᱠᱩᱢᱟᱨ ᱴᱩᱰᱩ, ᱟᱨ ᱟᱯᱮ ᱥᱟᱢᱟᱝ ᱨᱮ ᱟᱨᱦᱚᱸ ᱢᱤᱫᱴᱮᱱ ᱛᱮᱥᱟᱨᱟᱜ ᱵᱷᱤᱰᱤᱭᱳᱧ ᱟᱹᱜᱩᱭᱮᱫ ᱠᱟᱱᱟ᱾ ᱱᱚᱣᱟ ᱞᱟᱦᱟ ᱤᱧᱟᱹᱜ ᱵᱟᱨᱭᱟ ᱵᱷᱤᱰᱤᱭᱳ ᱯᱮ ᱧᱮᱞ ᱠᱟᱜ, ᱟᱥᱚᱜ ᱠᱟᱹᱱᱟᱹᱧ ᱯᱨᱚᱵᱷᱩ ᱚᱱᱟ ᱥᱮᱫ ᱛᱟᱠᱚ ᱵᱷᱚᱨ ᱯᱮ ᱧᱟᱢ ᱠᱟᱜᱼᱟ᱾ ᱥᱟᱹᱨᱤᱜᱮ ᱤᱧᱟᱹᱜ ᱱᱚᱣᱟ ᱵᱷᱤᱰᱤᱭᱳ ᱨᱮ ᱤᱧ 1, 2, 3 ᱯᱟᱨᱴ ᱚᱱᱠᱟᱧ ᱵᱮᱱᱟᱣ ᱤᱫᱤᱭᱮᱫ ᱠᱟᱹᱱᱟᱹᱧ, ᱟᱨ ᱤᱧᱟᱹᱜ ᱛᱮᱦᱮᱧ ᱫᱚ ᱛᱮᱥᱟᱨ ᱯᱟᱲᱟᱣ ᱠᱟᱱᱟ᱾ ᱛᱚ ᱛᱮᱦᱮᱧᱟᱜ ᱯᱟᱨᱴ ᱨᱮ ᱯᱟᱲᱟᱣ ᱟᱠᱟᱱ ᱛᱤᱧᱟᱹ ᱡᱚᱦᱚᱱ ᱥᱚᱫᱚᱨ ᱨᱮᱱᱟᱜ ᱮᱯᱷᱮᱥᱤᱥ ᱞᱟᱹᱜᱤᱫ ᱥᱚᱢᱵᱟᱫ᱾ ᱥᱟᱹᱨᱤᱜᱮ ᱤᱧᱟᱹᱜ ᱞᱟᱦᱟ ᱛᱮᱱᱟᱜ ᱵᱷᱤᱰᱤᱭᱳ ᱯᱮ ᱧᱮᱞ ᱠᱟᱜᱼᱟ, ᱟᱨ ᱚᱱᱟ ᱵᱷᱤᱰᱤᱭᱳ ᱨᱮ ᱛᱟᱦᱮᱸ ᱠᱟᱱᱟ ᱢᱟᱹᱥᱤ ᱨᱮᱭᱟᱜ ᱫᱚᱨᱥᱚᱱ, ᱢᱚᱛᱞᱚᱵ ᱡᱤᱥᱩ ᱢᱟᱹᱥᱤ ᱟᱨ ᱡᱚᱦᱚᱱ ᱛᱤᱨᱮ ᱯᱟᱛᱢᱚᱥ ᱴᱟᱹᱯᱩ ᱨᱮ ᱩᱱᱠᱤᱱ ᱫᱚᱨᱥᱚᱱ ᱞᱮᱠᱟ ᱛᱮᱠᱤᱱ ᱧᱟᱯᱟᱢᱚᱜ ᱠᱟᱱᱟ ᱠᱤᱱ, ᱟᱨ ᱤᱱ ᱨᱮᱜᱮ ᱩᱱ ᱫᱚ ᱪᱤᱠᱟᱹᱭ ᱞᱟᱹᱭᱟᱭ ᱠᱟᱱᱟ ᱡᱮ ᱱᱩᱠᱩ ᱤᱧ ᱛᱟᱞᱟ ᱨᱮᱠᱚ ᱟᱹᱪᱩᱨ ᱵᱟᱲᱟᱭ ᱠᱟᱱ ᱮᱭᱟᱭ ᱢᱟᱹᱱᱰᱤᱨ ᱥᱮ ᱢᱮᱱ ᱠᱮᱭᱟ ᱮᱭᱟᱭ ᱫᱤᱭᱟᱹᱲᱟ ᱥᱮ ᱮᱭᱟᱭ ᱡᱤᱣ, ᱱᱩᱠᱩ ᱞᱟᱹᱜᱤᱫ ᱛᱮ ᱢᱤᱫᱴᱮᱡ ᱢᱤᱫᱴᱮᱡ ᱪᱤᱴᱷᱤ ᱚᱞ ᱛᱟᱞᱟᱝ ᱢᱮ᱾ ᱯᱟᱹᱦᱤᱞᱟᱜ ᱨᱮ ᱢᱮᱱᱟᱜᱼᱟ ᱮᱯᱷᱮᱥᱤᱥ ᱞᱟᱹᱜᱤᱫ ᱥᱚᱢᱵᱟᱫ, ᱢᱚᱛᱞᱚᱵ ᱱᱚᱰᱮ ᱢᱮᱱᱟᱜᱼᱟ ᱡᱮ ᱩᱱᱠᱩ ᱮᱭᱟᱭ ᱫᱩᱛ ᱠᱚ ᱢᱩᱫᱽᱨᱮ ᱢᱤᱫᱴᱮᱡ ᱫᱚᱭ ᱯᱟᱲᱟᱜ ᱠᱟᱱᱟ ᱮᱯᱷᱮᱥᱤᱥ ᱢᱟᱹᱱᱰᱤᱨ᱾ ᱛᱚ ᱮᱯᱷᱮᱥᱤᱥ ᱢᱟᱹᱱᱰᱤᱨ ᱨᱮ ᱢᱮᱱᱟᱭ ᱫᱩᱛ ᱞᱟᱹᱜᱤᱫ ᱪᱤᱴᱷᱤ ᱚᱞ, ᱱᱚᱝᱠᱟ ᱚᱞ ᱠᱟᱱᱟ᱾ ᱛᱚ ᱱᱚᱛᱮ ᱱᱚᱝᱠᱟ ᱚᱞ ᱠᱟᱱᱟ, ᱫᱩᱭᱟᱜ ᱨᱮᱵᱚᱱ ᱧᱮᱞ ᱞᱮᱠᱷᱟᱡ ᱢᱮᱛᱟᱭ ᱠᱟᱱᱟᱭ ᱡᱮ ᱵᱟᱰᱟᱭ ᱜᱤᱭᱟᱹᱧ ᱟᱢᱟᱜ ᱠᱟᱹᱢᱤ ᱠᱚ, ᱢᱮᱛᱟᱭ ᱠᱟᱱᱟ ᱡᱮ ᱤᱧ ᱫᱚ ᱟᱢᱟᱜ ᱠᱟᱹᱢᱤ ᱠᱚ ᱡᱚᱛᱚᱧ ᱵᱟᱰᱟᱭᱟ᱾ ᱛᱚ ᱟᱢ ᱪᱮᱫ ᱞᱮᱠᱟ ᱤᱧ ᱠᱷᱟᱹᱛᱤᱨ ᱛᱮ ᱛᱤᱱᱟᱹᱜ ᱫᱩᱠ ᱮᱢ ᱥᱟᱦᱟᱣᱮᱫ ᱠᱟᱱᱟ, ᱪᱮᱫ ᱞᱮᱠᱟ ᱟᱢᱮᱢ ᱛᱟᱦᱮᱸ ᱤᱫᱤᱜ ᱠᱟᱱᱟ, ᱪᱮᱫ ᱞᱮᱠᱟᱛᱮ ᱟᱢᱟᱜ ᱱᱚᱣᱟ ᱢᱟᱹᱱᱰᱤᱨᱮᱢ ᱪᱟᱞᱟᱣ ᱵᱟᱱᱟᱣᱮᱫ ᱠᱟᱱᱟ, ᱚᱱᱟ ᱠᱚ ᱵᱤᱥᱚᱭ ᱛᱮ ᱩᱱᱤ ᱪᱤᱠᱟ ᱩᱱᱤ ᱛᱩᱞᱩᱡ ᱜᱟᱯᱟᱞᱢᱟᱨᱟᱣ ᱠᱟᱱᱟ᱾ ᱟᱨᱮ ᱢᱮᱛᱟᱭ ᱠᱟᱱᱟ ᱡᱮ ᱟᱢ ᱛᱟᱞᱟᱨᱮ, ᱟᱢᱟᱜ ᱢᱟᱹᱱᱰᱤᱨ ᱛᱟᱞᱟᱨᱮ ᱟᱫᱚᱢ ᱠᱚᱫᱚ ᱱᱚᱝᱠᱟᱱ ᱠᱚ ᱦᱚᱲ ᱢᱮᱱᱟᱜ ᱠᱚᱣᱟ ᱡᱮ ᱟᱯᱱᱟᱨ ᱛᱮ ᱠᱷᱩᱫ ᱟᱠᱚ ᱠᱚ ᱞᱟᱹᱭᱮᱫ ᱠᱟᱱᱟ ᱟᱯᱚᱥᱛᱚᱞ ᱠᱟᱹᱱᱟᱹᱧ ᱢᱮᱱᱛᱮ ᱤᱧ, ᱢᱮᱱᱠᱷᱟᱱ ᱟᱯᱚᱥᱛᱚᱞ ᱫᱚᱠᱚ ᱵᱟᱝ ᱠᱟᱱᱟ᱾ ᱢᱮᱱᱠᱷᱟᱱ ᱟᱢ ᱫᱚ ᱩᱱᱠᱩ ᱪᱤᱠᱟᱹᱭᱮᱫ ᱠᱚ ᱠᱟᱱᱟᱢ? ᱵᱤᱰᱟᱹᱣ ᱟᱴᱠᱟᱨᱮᱫ ᱠᱚ ᱠᱟᱱᱟ᱾ ᱢᱚᱛᱞᱚᱵ ᱚᱸᱰᱮ ᱚᱱᱟ ᱢᱟᱹᱱᱰᱤᱨ ᱨᱮ ᱟᱭᱢᱟ ᱵᱤᱥᱣᱟᱹᱥᱤ ᱢᱮᱱᱟᱜ ᱠᱚᱣᱟ, ᱢᱮᱱᱠᱷᱟᱱ ᱚᱱᱟ ᱵᱤᱥᱣᱟᱹᱥᱤ ᱢᱩᱫᱽ ᱨᱮ ᱦᱚᱭᱛᱳ ᱞᱟᱝ ᱢᱮᱱ ᱠᱮᱭᱟ ᱞᱟᱝ ᱯᱷᱟᱫᱟᱨ ᱠᱟᱱᱟᱭ ᱥᱮ ᱞᱟᱝ ᱢᱮᱱ ᱠᱮᱭᱟ ᱩᱱᱤ ᱢᱤᱫᱴᱮᱱ ᱯᱟᱥᱴᱚᱨ ᱠᱟᱱᱟᱭ ᱟᱹᱭᱩᱨᱤᱡ ᱫᱚ, ᱩᱱᱤ ᱟᱹᱭᱩᱨᱤᱡ ᱫᱚ ᱪᱮᱫ ᱮ ᱪᱤᱠᱟᱹᱭᱮᱫᱟ? ᱡᱮ ᱟᱡ ᱞᱟᱛᱟᱨ ᱨᱮ ᱢᱮᱱᱟᱜ ᱠᱚ ᱵᱤᱥᱣᱟᱹᱥᱤ ᱠᱚ, ᱩᱱᱠᱩ ᱵᱤᱥᱣᱟᱹᱥᱤ ᱠᱚ ᱢᱤᱫᱴᱮᱡ ᱢᱤᱫᱴᱮᱡ ᱛᱮ ᱪᱤᱠᱟᱹ ᱵᱤᱰᱟᱹᱣ ᱟᱨᱮ ᱟᱴᱠᱟᱨᱮᱫ ᱠᱚᱣᱟ ᱡᱮ ᱱᱩᱠᱩ ᱫᱚ ᱪᱮᱫ ᱥᱟᱹᱨᱤ ᱵᱤᱥᱣᱟᱹᱥᱤ ᱠᱟᱱᱟ ᱥᱮ ᱠᱚ ᱵᱟᱝ ᱠᱟᱱᱟ᱾ ᱟᱨ ᱛᱤᱨᱮ ᱵᱤᱰᱟᱹᱣᱮᱫ ᱠᱚᱣᱟ ᱡᱮ ᱚᱸᱰᱮ ᱚᱞ ᱢᱮᱱᱟᱜᱼᱟ ᱡᱮ ᱤᱱ ᱨᱮᱜᱮ ᱩᱱᱠᱩ ᱫᱚ ᱪᱤᱠᱟᱹᱭᱮᱫ ᱠᱚᱣᱟᱭ, ᱧᱟᱢ ᱛᱩᱫᱮᱫ ᱠᱚᱣᱟᱭ, ᱚᱱᱠᱟ ᱚᱞᱮᱫ ᱠᱟᱱᱟ᱾ ᱟᱨᱮ ᱢᱮᱱᱫᱟ, ᱛᱤᱱᱨᱮ ᱟᱵᱚ ᱵᱚᱱ ᱵᱟᱰᱟᱭᱟ, ᱚᱸᱰᱮ ᱢᱮᱱᱫᱟᱭ ᱛᱷᱚᱨ, ᱤᱧᱟᱹᱜ ᱧᱩᱛᱩᱢ ᱠᱷᱟᱹᱛᱤᱨ ᱛᱮᱢ ᱥᱟᱦᱟᱣ ᱠᱮᱫᱟ᱾ ᱢᱚᱛᱞᱚᱵ ᱟᱵᱚ ᱵᱚᱱ ᱵᱟᱰᱟᱭᱟ ᱠᱷᱨᱤᱥᱴᱟᱱ ᱥᱚᱢᱟᱡᱽ ᱫᱚ ᱛᱤᱱᱨᱮ ᱡᱤᱥᱩ ᱢᱟᱹᱥᱤ ᱡᱤᱦᱩᱫ ᱛᱟᱞᱟᱨᱮ ᱟᱭᱟᱜ ᱠᱷᱨᱤᱥᱴᱟᱱ ᱥᱚᱢᱟᱡᱽ ᱥᱮ ᱟᱹᱭᱩᱨ ᱤᱫᱤ ᱠᱮᱫᱟ, ᱟᱡ ᱮ ᱪᱮᱞᱟ ᱠᱮᱫ ᱠᱚᱣᱟᱭ, ᱞᱟᱹᱭᱟᱫ ᱠᱚᱣᱟᱭ, ᱟᱨ ᱚᱱᱠᱟᱛᱮ ᱟᱭᱢᱟ ᱢᱟᱹᱱᱰᱤ ᱵᱮᱱᱟᱣ ᱤᱫᱤᱭᱮᱱᱟ, ᱵᱟᱸᱫᱷᱟᱣ ᱤᱫᱤᱭᱮᱱᱟ᱾ ᱛᱚ ᱛᱤᱨᱮ ᱮᱯᱷᱮᱥᱤᱥ ᱢᱟᱹᱱᱰᱤ ᱨᱮᱦᱚᱸ ᱛᱤᱨᱮ ᱵᱟᱸᱫᱷᱟᱣ ᱤᱫᱤᱭᱮᱱᱟ, ᱛᱚ ᱩᱱᱨᱮ ᱮᱯᱷᱮᱥᱤᱥ ᱢᱟᱹᱱᱰᱤ ᱛᱤᱨᱮᱠᱚ ᱪᱟᱞᱟᱣ ᱯᱟᱨᱚᱢᱮᱫ ᱠᱟᱱ ᱛᱟᱦᱮᱱᱟ ᱠᱚ, ᱤᱱ ᱡᱚᱠᱷᱮᱡ ᱩᱱᱠᱩ ᱛᱟᱞᱟᱨᱮ ᱟᱭᱢᱟ ᱫᱩᱠ ᱦᱮᱡ ᱮᱱᱟ, ᱥᱟᱥᱮᱛ ᱦᱮᱡ ᱮᱱᱟ, ᱥᱟᱛᱟᱣ ᱦᱮᱡ ᱮᱱᱟ᱾ ᱢᱮᱱᱠᱷᱟᱱ ᱚᱱᱟ ᱫᱩᱠ ᱥᱟᱥᱮᱛ ᱥᱟᱛᱟᱣ ᱛᱟᱞᱟ ᱛᱮᱜᱮ ᱪᱮᱫ ᱪᱤᱠᱟᱹᱜ ᱠᱟᱱᱟ? ᱚᱱᱟ ᱢᱟᱹᱱᱰᱤ ᱛᱮᱠᱚ ᱪᱟᱞᱟᱣ ᱤᱫᱤᱜ ᱠᱟᱱᱟ᱾ ᱟᱨᱮ ᱢᱮᱛᱟ ᱠᱚ ᱠᱟᱱᱟ ᱡᱮ, ᱤᱧ ᱧᱩᱛᱩᱢ ᱛᱮ ᱟᱯᱮ ᱫᱚ ᱟᱭᱢᱟ ᱫᱟᱞ ᱥᱟᱞᱟᱜ ᱢᱮᱱᱛᱮ ᱥᱟᱱᱛᱷᱟᱣ ᱠᱷᱮᱛ ᱚᱱᱟ ᱠᱚᱯᱮ ᱡᱚᱢ ᱞᱮᱫᱟ ᱯᱮ, ᱢᱮᱱᱠᱷᱟᱱ ᱮᱱ ᱨᱮᱦᱚᱸ ᱟᱢ ᱫᱚ ᱟᱢᱟᱜ ᱠᱷᱟᱹᱛᱤᱨ ᱡᱚᱝ, ᱢᱚᱛᱞᱚᱵ ᱟᱢ ᱱᱚᱢᱨᱚᱛᱟ, ᱟᱢ ᱢᱤᱫᱴᱟᱝ ᱢᱟᱹᱦᱤᱨ ᱢᱚᱱ ᱞᱮᱠᱟᱛᱮ ᱚᱱᱟ ᱢᱟᱹᱱᱰᱤ ᱟᱢ ᱪᱤᱠᱟᱢ ᱪᱟᱞᱟᱣ ᱯᱟᱨᱚᱢ ᱤᱫᱤᱭᱮᱫ ᱠᱟᱱᱟ᱾ ᱚᱱᱠᱟ ᱩᱱᱤ ᱯᱟᱹᱦᱤᱞ ᱚᱱᱠᱟᱭ ᱥᱟᱨᱦᱟᱣ ᱤᱫᱤ ᱠᱟᱱᱟ᱾ ᱛᱚ ᱱᱚᱛᱮ ᱟᱨᱦᱚᱸ ᱞᱟᱝ ᱧᱮᱞ ᱤᱫᱤ ᱞᱮᱠᱷᱟᱡ ᱢᱮᱛᱟᱭ ᱠᱟᱱᱟ ᱡᱮ, ᱢᱮᱱᱠᱷᱟᱱ ᱟᱢ ᱩᱯᱚᱨ ᱛᱮ ᱱᱚᱣᱟ ᱢᱮᱱᱟᱜ ᱛᱤᱧᱟᱹ, ᱢᱮᱛᱟᱜ ᱢᱮ, ᱟᱢᱟᱜ ᱯᱟᱹᱦᱤᱞ ᱫᱩᱞᱟᱹᱲ ᱫᱚᱢ ᱵᱟᱹᱜᱤ ᱟᱠᱟᱫᱟ᱾ ᱚᱱᱟ ᱨᱮᱭᱟᱜ ᱢᱚᱛᱞᱚᱵ ᱪᱮᱫ ᱠᱟᱱᱟ? ᱱᱚᱰᱮ ᱢᱮᱛᱟᱭ ᱠᱟᱱᱟ ᱡᱮ ᱟᱢᱟᱜ ᱯᱟᱹᱦᱤᱞ ᱫᱩᱞᱟᱹᱲ ᱫᱚᱢ ᱵᱟᱹᱜᱤ ᱟᱠᱟᱫᱟ᱾ ᱤᱧᱟᱹᱜ ᱵᱟᱰᱟᱭ ᱨᱮ, ᱤᱧᱟᱹᱜ ᱦᱩᱫᱤᱥ ᱨᱮ ᱢᱮᱱᱮᱫ ᱠᱟᱱᱟ, ᱯᱟᱥᱮᱡ ᱚᱠᱟ ᱞᱮᱠᱟ ᱯᱟᱹᱦᱤᱞ ᱢᱤᱫᱴᱮᱡ ᱫᱩᱞᱟᱹᱲ ᱛᱟᱦᱮᱸ ᱠᱟᱱ ᱛᱟᱹᱠᱤᱱ ᱚᱸᱰᱮᱱᱤᱡ ᱮᱯᱷᱮᱥᱩᱥ ᱢᱟᱹᱱᱰᱤ ᱨᱮᱱ ᱫᱩᱛ ᱟᱨ ᱡᱤᱥᱩ ᱢᱟᱹᱥᱤ ᱛᱟᱞᱟᱨᱮ, ᱚᱱᱟ ᱫᱩᱞᱟᱹᱲ ᱫᱚ ᱪᱤᱠᱟᱹᱣ ᱠᱟᱱᱟ? ᱛᱚᱯᱟᱜ ᱠᱟᱱ ᱛᱟᱹᱠᱤᱱᱟ᱾ ᱚᱱᱟ ᱠᱷᱟᱹᱛᱤᱨ ᱛᱮ ᱢᱮᱛᱟᱭ ᱠᱟᱱᱟ ᱡᱮ ᱟᱢᱟᱜ ᱯᱟᱹᱦᱤᱞ ᱫᱩᱞᱟᱹᱲ ᱫᱚᱢ ᱵᱟᱹᱜᱤ ᱟᱠᱟᱫᱟ᱾ ᱚᱠᱟᱴᱟᱜ ᱫᱩᱞᱟᱹᱲ ᱢᱤᱫᱴᱮᱡ ᱛᱟᱦᱮᱸ ᱠᱟᱱ ᱛᱟᱹᱠᱤᱱ, ᱚᱱᱟ ᱫᱩᱞᱟᱹᱲ ᱫᱚ ᱪᱤᱠᱟ ᱛᱚᱯᱟᱜ ᱠᱟᱱ ᱛᱟᱹᱠᱤᱱᱟ᱾ ᱛᱚᱵᱮ ᱛᱮᱦᱮᱧ ᱱᱚᱣᱟ ᱠᱟᱛᱷᱟ ᱤᱧ ᱟᱵᱚ ᱩᱫᱟᱦᱚᱨᱚᱱ ᱥᱮᱫ ᱛᱮ ᱟᱵᱚ ᱚᱱᱟ ᱠᱟᱛᱷᱟᱧ ᱵᱩᱡᱷᱟᱹᱣ ᱠᱟᱱᱟ᱾ ᱫᱮᱞᱟ ᱵᱚᱱ ᱧᱮᱞᱟ᱾ ᱢᱤᱫᱴᱮᱱ ᱠᱚᱲᱟ ᱢᱮᱱᱟᱭᱟ ᱟᱨ ᱢᱤᱫᱴᱮᱱ ᱠᱩᱲᱤ ᱢᱮᱱᱟᱭᱟ᱾ ᱱᱩᱠᱤᱱ ᱫᱚ ᱚᱵᱤᱥᱣᱟᱥᱤ ᱞᱮᱠᱟ ᱛᱮᱠᱤᱱ ᱧᱟᱯᱟᱢᱚᱜ ᱠᱟᱱᱟ᱾ ᱯᱨᱚᱵᱷᱩᱣᱟᱜ ᱥᱮᱫ ᱛᱮᱫᱚ ᱵᱟᱝ, ᱟᱹᱠᱤᱱᱟᱜ ᱡᱳᱨ ᱡᱚᱵᱚᱥᱛᱤ, ᱟᱹᱠᱤᱱᱟᱜ ᱢᱤᱫᱴᱮᱱ ᱡᱩᱣᱟᱹᱱ ᱤᱪᱪᱷᱟ, ᱢᱮᱱ ᱪᱟᱞᱟᱝ ᱦᱟᱨᱟ ᱜᱚᱫᱚᱜ ᱩᱢᱮᱨ ᱞᱮᱠᱟᱛᱮ ᱩᱱᱠᱤᱱ ᱠᱤᱱ ᱪᱤᱠᱟᱹᱜ ᱠᱟᱱᱟ ᱠᱤᱱ, ᱧᱟᱯᱟᱢᱚᱜ ᱠᱟᱱᱟ ᱠᱤᱱ᱾ ᱛᱚ ᱧᱟᱯᱟᱢ ᱠᱟᱛᱮ ᱩᱱᱠᱤᱱ ᱫᱚ ᱢᱤᱫ ᱴᱷᱮᱡᱚᱜ ᱠᱟᱱᱟ ᱠᱤᱱ ᱟᱨ ᱯᱨᱚᱵᱷᱩᱣᱟᱜ ᱪᱤᱠᱟ ᱵᱚᱱᱫᱳᱵᱚᱥᱛ ᱠᱤᱱ ᱨᱟᱹᱯᱩᱫᱮᱫ ᱠᱟᱱᱟ᱾ ᱢᱮᱱᱠᱷᱟᱱ ᱮᱱ ᱨᱮᱦᱚᱸ ᱟᱹᱠᱤᱱᱟᱜ ᱞᱟᱭᱤᱯᱷ ᱫᱚ ᱪᱤᱠᱟ ᱢᱤᱫᱴᱮᱡ ᱡᱩᱨᱤᱯᱩᱨᱤ ᱠᱟᱱᱟ ᱠᱤᱱ ᱢᱮᱱᱛᱮ ᱚᱱᱠᱟ ᱠᱤᱱ ᱪᱟᱞᱟᱣ ᱠᱟᱱᱟ᱾ ᱛᱚ ᱩᱱᱠᱤᱱ ᱠᱤᱱ ᱡᱩᱨᱤᱯᱩᱨᱤ ᱱᱟᱠᱤᱱ, ᱢᱤᱫ ᱴᱷᱮᱱ ᱱᱟᱠᱤᱱ, ᱛᱚ ᱚᱱᱠᱟ ᱡᱤᱭᱚᱱ ᱚᱱᱠᱟ ᱠᱤᱱ ᱠᱷᱮᱢᱟᱣ ᱤᱫᱤᱭᱮᱫ ᱠᱟᱱᱟ, ᱠᱷᱮᱢᱟᱣ ᱤᱫᱤᱭᱮᱫ ᱠᱟᱱᱟ ᱠᱤᱱ᱾ ᱛᱟᱭᱚᱢ ᱛᱮ ᱪᱮᱫ ᱪᱤᱠᱟᱹᱱᱟ, ᱩᱱᱠᱤᱱ ᱫᱚᱠᱤᱱ ᱢᱟᱨᱮ ᱤᱫᱤ ᱱᱟᱠᱤᱱ᱾ ᱢᱟᱨᱮ ᱠᱟᱛᱮ ᱩᱱᱠᱤᱱ ᱛᱟᱞᱟᱨᱮ ᱢᱤᱫᱴᱮᱱ ᱵᱟᱹᱲᱤᱡᱟᱜ ᱫᱚ ᱦᱮᱡ ᱤᱫᱤᱜ ᱠᱟᱱᱟ᱾ ᱟᱨ ᱱᱚᱝᱠᱟ ᱵᱟᱹᱲᱤᱡᱟᱜ ᱫᱚ ᱦᱮᱡ ᱤᱫᱤᱜ ᱠᱟᱱᱟ ᱡᱮ ᱚᱠᱟᱴᱟᱜ ᱠᱚᱲᱟᱭ ᱨᱚᱲᱮᱫ ᱠᱟᱱ, ᱠᱩᱲᱤ ᱵᱟᱭ ᱠᱩᱥᱤᱭᱟᱜ ᱠᱟᱱᱟ, ᱚᱠᱟᱴᱟᱜ ᱠᱩᱲᱤ ᱢᱮᱱᱮᱫ ᱠᱟᱱ, ᱠᱚᱲᱟ ᱵᱟᱭ ᱠᱩᱥᱤᱭᱟᱜ ᱠᱟᱱᱟ᱾ ᱠᱟᱹᱢᱤ ᱠᱟᱹᱥᱱᱤ ᱥᱮ ᱞᱟᱝ ᱢᱮᱱ ᱨᱮᱭᱟᱜ ᱡᱟᱦᱟᱸ ᱥᱮᱫ ᱫᱟᱬᱟᱱ ᱵᱟᱝ ᱡᱩᱨᱤᱜ ᱠᱟᱱ ᱛᱟᱹᱠᱤᱱᱟ ᱩᱱᱠᱤᱱ ᱛᱟᱞᱟᱨᱮ ᱠᱟᱛᱷᱟ᱾ ᱛᱚ ᱚᱠᱟᱴᱟᱜ ᱫᱩᱞᱟᱹᱲ ᱛᱟᱦᱮᱸ ᱠᱟᱱ ᱛᱟᱹᱠᱤᱱ, ᱚᱱᱟ ᱫᱩᱞᱟᱹᱲ ᱫᱚ ᱪᱤᱠᱟ ᱵᱟᱹᱭ ᱵᱟᱹᱭ ᱛᱮ ᱢᱚᱥᱚᱫᱚᱜ ᱠᱟᱱ ᱛᱟᱹᱠᱤᱱᱟ᱾ ᱟᱨ ᱛᱤᱨᱮ ᱠᱩᱲᱤ ᱛᱤᱱᱨᱮ ᱠᱟᱹᱢᱤᱭᱟ, ᱡᱟᱦᱟᱱᱟᱜ ᱜᱮ ᱠᱟᱹᱢᱤ, ᱚᱲᱟᱜ ᱨᱮ ᱫᱟᱠᱟ ᱩᱛᱩ ᱨᱟᱪᱟ ᱡᱚᱜ ᱱᱤᱭᱚᱢ ᱠᱟᱱᱟ, ᱢᱮᱱ ᱪᱮ ᱞᱮᱠ ᱠᱟᱱᱟ ᱢᱮᱱᱛᱮ ᱚᱱᱟ ᱩᱱᱤ ᱦᱩᱫᱤᱥᱟ᱾ ᱢᱮᱱᱟ ᱡᱮ ᱤᱧ ᱡᱟᱶᱟᱭᱟᱜ ᱦᱩᱠᱩᱢ ᱞᱟᱛᱟᱨ ᱨᱮ ᱛᱟᱦᱮᱱ ᱜᱮ ᱞᱮᱠ ᱠᱟᱱ ᱛᱤᱧᱟᱹ᱾ ᱚᱱᱟ ᱠᱷᱟᱹᱛᱤᱨ ᱛᱮ ᱚᱱᱟ ᱞᱮᱠᱟᱜ ᱞᱮᱠᱟ, ᱱᱤᱭᱚᱢ ᱞᱮᱠᱟ ᱩᱱᱤ ᱪᱤᱠᱟ ᱟᱡ ᱵᱟᱹᱦᱩ, ᱟᱡ ᱡᱟᱶᱟᱭ ᱞᱟᱹᱜᱤᱫ ᱡᱚᱢᱟᱜ ᱛᱮᱭᱟᱨᱟ ᱟᱨ ᱡᱚᱢᱟᱜ ᱠᱚᱭ ᱮᱢᱟᱭᱟ᱾ ᱛᱚ ᱡᱟᱶᱟᱭ ᱦᱚᱸ ᱥᱮᱢ ᱚᱱᱠᱟ ᱜᱮ ᱢᱮᱱᱟ ᱵᱚᱞᱮ, ᱤᱧ ᱵᱟᱹᱦᱩ ᱟᱹᱥᱩᱞᱮ ᱞᱟᱹᱜᱤᱫ ᱪᱮᱫ ᱤᱧ ᱪᱤᱠᱟᱹᱭᱟ? ᱯᱚᱭᱥᱟᱧ ᱠᱟᱢᱟᱣ ᱟᱹᱜᱩᱭᱟ, ᱪᱤᱠᱟᱹᱭᱟᱹᱧ ᱟᱨᱤᱧ ᱮᱢᱟᱣᱟᱭᱟ᱾ ᱛᱚ ᱯᱟᱹᱦᱤᱞ ᱫᱩᱞᱟᱹᱲ ᱫᱚ ᱪᱟᱵᱟᱭᱮᱱ ᱛᱟᱠᱚᱣᱟ᱾ ᱪᱮᱫ ᱞᱮᱠᱟ ᱞᱟᱝ ᱢᱮᱱ ᱠᱮᱭᱟ, ᱡᱟᱦᱟᱸᱭ ᱜᱮ ᱠᱟᱹᱢᱤ ᱠᱷᱚᱱ ᱦᱤᱡᱩᱜᱼᱟ, ᱞᱟᱦᱟ ᱯᱨᱚᱛᱷᱚᱢ ᱯᱨᱚᱛᱷᱚᱢ ᱫᱚ ᱠᱟᱹᱢᱤ ᱠᱷᱚᱱ ᱦᱤᱡᱩᱜ ᱠᱟᱱ ᱛᱟᱦᱮᱱᱟᱭ ᱟᱨ ᱦᱮᱡ ᱠᱟᱛᱮ ᱛᱟᱺᱜᱤ ᱠᱟᱭᱟ ᱠᱩᱲᱤ ᱫᱚ, ᱥᱮ ᱟᱨᱮ ᱢᱮᱱᱟ ᱛᱤᱱᱨᱮ ᱦᱤᱡᱩᱜᱼᱟᱭ, ᱦᱮᱡ ᱠᱟᱛᱮ ᱪᱮᱫ ᱪᱤᱠᱟᱹᱭᱟ, ᱫᱟᱠᱟᱭ ᱮᱢᱟᱭᱟ ᱟᱨ ᱢᱤᱫ ᱛᱮ ᱫᱟᱠᱟ ᱠᱤᱱ ᱡᱚᱢᱟ ᱠᱤᱱ᱾ ᱚᱱᱠᱟ ᱛᱟᱦᱮᱸ ᱠᱟᱱᱟ ᱯᱨᱚᱛᱷᱚᱢ ᱫᱚ᱾ ᱢᱮᱱᱠᱷᱟᱱ ᱱᱮᱛᱟᱨ ᱫᱚ ᱩᱱᱠᱤᱱ ᱛᱟᱞᱟ ᱨᱮ ᱱᱚᱝᱠᱟ ᱦᱩᱭᱱᱟ, ᱟᱢ ᱫᱚ ᱛᱤᱱ ᱨᱮᱪᱚᱢ ᱦᱤᱡᱩᱜ ᱠᱟᱱ ᱪᱚ ᱵᱟᱢ ᱦᱤᱡᱩᱜ ᱠᱟᱱ, ᱢᱮᱱᱠᱷᱟᱱ ᱤᱧ ᱫᱚ ᱪᱮᱫ ᱤᱧ ᱪᱤᱠᱟᱹᱭᱮᱫᱟ, ᱤᱧ ᱫᱚ ᱤᱧᱟᱹᱜ ᱞᱟᱡ ᱤᱧ ᱡᱚᱢ ᱯᱮᱨᱮᱡ ᱞᱟᱦᱟᱭᱟ ᱟᱨᱤᱧ ᱜᱤᱛᱤᱡ ᱠᱚᱜᱼᱟ᱾ ᱛᱟᱭᱚᱢ ᱛᱮ ᱠᱚᱲᱟᱭ ᱦᱤᱡᱩᱜᱼᱟ, ᱟᱡ ᱫᱚ ᱡᱚᱢᱟ, ᱡᱚᱢᱟ, ᱢᱮᱱᱠᱷᱟᱱ ᱜᱤᱛᱤᱡ ᱫᱚ ᱟᱨ ᱢᱤᱫ ᱴᱷᱮᱱ ᱜᱮ ᱜᱤᱛᱤᱡᱟ, ᱠᱟᱨᱚᱱ ᱩᱱᱠᱤᱱ ᱡᱩᱨᱤ ᱯᱟᱹᱨᱤ ᱠᱟᱱᱟ ᱠᱤᱱ, ᱱᱤᱭᱚᱢ ᱠᱟᱱᱟ ᱚᱱᱠᱟ᱾ ᱛᱚ ᱥᱮᱢ ᱤᱱᱟᱹ ᱞᱮᱠᱟᱜᱮ ᱱᱮᱛᱟᱨᱟᱜ ᱢᱟᱹᱱᱰᱤ ᱨᱮᱦᱚᱸ ᱚᱱᱠᱟ ᱜᱮ ᱦᱩᱭ ᱯᱩᱨᱟᱹᱣ ᱠᱟᱱᱟ᱾ ᱯᱟᱹᱦᱤᱞ ᱫᱚ ᱱᱟᱣᱟ ᱢᱤᱫᱴᱮᱱ ᱵᱤᱥᱣᱟᱹᱥᱤ ᱟᱹᱰᱤ ᱨᱟᱹᱥᱠᱟᱹ, ᱠᱩᱥᱤ ᱨᱟᱹᱥᱠᱟᱹ ᱥᱟᱞᱟᱜ ᱡᱤᱥᱩ ᱢᱟᱹᱥᱤ ᱴᱷᱮᱱ ᱥᱩᱨᱩᱜ ᱠᱟᱱᱟᱭ, ᱢᱤᱫᱴᱮᱱ ᱢᱟᱹᱱᱰᱤ ᱨᱮ ᱵᱚᱞᱚᱜ ᱠᱟᱱᱟᱭ ᱟᱨ ᱚᱸᱰᱮᱱ ᱠᱚ ᱵᱤᱥᱣᱟᱹᱥᱤ ᱛᱩᱞᱩᱡ ᱢᱤᱞᱟᱹᱜ ᱠᱟᱱᱟᱭ ᱟᱨ ᱩᱱᱠᱩ ᱞᱮᱠᱟ ᱪᱟᱞᱟᱜ ᱠᱟᱱᱟᱭ, ᱟᱹᱰᱤ ᱠᱩᱥᱤ ᱨᱟᱹᱥᱠᱟᱹ᱾ ᱛᱟᱭᱚᱢ ᱛᱮ ᱛᱟᱦᱮᱸ ᱛᱟᱦᱮᱸ ᱛᱮ ᱢᱟᱨᱮ ᱤᱫᱤᱜ ᱠᱟᱱᱟᱭ᱾ ᱛᱟᱭᱚᱢ ᱛᱮ ᱪᱮᱫ ᱪᱤᱠᱟᱹᱜ ᱠᱟᱱᱟ ᱡᱮ ᱯᱨᱚᱵᱷᱩᱣᱟᱜ ᱚᱠᱟᱴᱟᱜ ᱵᱚᱱᱫᱳᱵᱚᱥ ᱥᱮ ᱚᱠᱟᱴᱟᱜ ᱯᱨᱚᱵᱷᱩᱣᱟᱜ ᱢᱤᱫᱴᱮᱱ ᱫᱩᱞᱟᱹᱲ, ᱚᱱᱟ ᱫᱚ ᱵᱟᱹᱭ ᱵᱟᱹᱭ ᱛᱮ ᱚᱸᱰᱮ ᱠᱷᱚᱱ ᱚᱪᱚᱜ ᱠᱟᱱᱟᱭ᱾ ᱛᱟᱭᱚᱢ ᱛᱮ ᱢᱮᱱᱟ, ᱪᱮᱫ ᱮ ᱢᱮᱱᱟ ᱡᱮ, ᱦᱳᱭ, ᱱᱤᱭᱚᱢ ᱠᱟᱱᱟ ᱭᱟ, ᱱᱤᱛᱚᱜ ᱫᱚ ᱱᱤᱭᱚᱢ ᱠᱟᱱᱟ, ᱜᱤᱨᱡᱟᱹ ᱪᱟᱞᱟᱜ ᱫᱚ, ᱨᱳᱵᱵᱟᱨ ᱦᱩᱭ ᱞᱮᱱᱠᱷᱟᱱ ᱜᱤᱨᱡᱟᱹ ᱪᱟᱞᱟᱜ ᱡᱟᱹᱨᱩᱲᱟ, ᱢᱤᱫᱴᱮᱱ ᱦᱟᱯᱲᱟᱢ ᱴᱷᱮᱱ, ᱢᱤᱫᱴᱮᱱ ᱯᱟᱥᱴᱚᱨ ᱴᱷᱮᱱ ᱧᱮᱞ ᱦᱚᱪᱚ ᱡᱟᱹᱨᱩᱲᱟ᱾ ᱟᱨ ᱦᱟᱯᱲᱟᱢ ᱦᱚᱸ ᱥᱮ ᱯᱟᱥᱴᱚᱨ ᱦᱚᱸᱭ ᱦᱩᱫᱤᱥᱚᱜᱼᱟ, ᱱᱤᱭᱚᱢ ᱠᱟᱱᱟ, ᱯᱟᱹᱧᱡᱤ ᱨᱮ ᱱᱚᱝᱠᱟ ᱜᱮ ᱚᱞ ᱠᱟᱱᱟ, ᱟᱨ ᱚᱱᱟ ᱞᱮᱠᱟ ᱩᱱᱤ ᱦᱚᱸ ᱨᱚᱲ ᱦᱚᱴᱚ ᱠᱟᱜᱼᱟ, ᱵᱟᱥ ᱦᱩᱭᱱᱟ᱾ ᱢᱮᱱᱠᱷᱟᱱ ᱩᱱᱠᱤᱱ ᱛᱟᱞᱟᱨᱮ ᱚᱠᱟᱴᱟᱜ ᱢᱚᱱ ᱛᱚᱞᱚᱜ ᱡᱟᱹᱨᱩᱲ, ᱚᱠᱟ ᱞᱮᱠᱟ ᱡᱤᱥᱩ ᱢᱟᱹᱥᱤ ᱠᱩᱥᱤᱭᱟᱜ ᱠᱟᱱ, ᱵᱟᱭᱵᱮᱞ ᱨᱮ ᱚᱠᱟᱭ ᱢᱮᱱᱮᱫ ᱠᱟᱱ, ᱚᱱᱠᱟ ᱞᱮᱠᱟ ᱪᱟᱞᱟᱜ, ᱚᱱᱟ ᱡᱤᱱᱤᱥ ᱪᱤᱠᱟ ᱚᱪᱚᱜᱚᱜ ᱠᱟᱱᱟ᱾ ᱛᱚ ᱚᱱᱟ ᱠᱟᱛᱷᱟ ᱜᱮ ᱢᱮᱛᱟ ᱠᱚ, ᱯᱟᱹᱦᱤᱞ ᱚᱠᱟᱴᱟᱜ ᱫᱩᱞᱟᱹᱲ ᱛᱟᱦᱮᱸ ᱠᱟᱱ ᱛᱟᱯᱮ ᱤᱧ ᱴᱷᱮᱱ ᱦᱤᱡᱩᱜ, ᱢᱮᱱᱠᱷᱟᱱ ᱚᱱᱟ ᱡᱤᱱᱤᱥ ᱪᱤᱠᱟ ᱠᱮᱫᱟ ᱯᱮ ᱟᱯᱮ ᱫᱚ? ᱚᱪᱚᱜ ᱠᱮᱫᱟ ᱯᱮ᱾ ᱱᱤᱛᱚᱜ ᱫᱚ ᱟᱯᱮ ᱫᱚ ᱟᱭᱢᱟ ᱫᱟᱱ ᱪᱟᱸᱫᱟ ᱦᱩᱭᱮᱱ ᱛᱟᱵᱚᱱᱟ, ᱟᱭᱢᱟ ᱵᱤᱞᱰᱤᱝ ᱵᱚᱱ ᱵᱮᱱᱟᱣᱟ, ᱦᱟᱱᱟ ᱵᱚᱱ ᱱᱚᱝᱠᱟᱭᱟ, ᱱᱚᱣᱟ ᱵᱚᱱ ᱱᱚᱝᱠᱟᱭᱟ, ᱢᱮᱱᱠᱷᱟᱱ ᱪᱮᱫ ᱚᱱᱟ ᱠᱚ ᱫᱟᱱ ᱵᱚᱱ ᱫᱚᱦᱚᱭᱮᱫ ᱠᱟᱱ, 10 ᱴᱟᱠᱟ ᱵᱚᱱ ᱫᱚᱦᱚᱭᱮᱫᱟ, ᱠᱚᱢ ᱦᱩᱭᱩᱜ ᱠᱟᱱ ᱛᱟᱵᱚᱱᱟ, 20 ᱴᱟᱠᱟ ᱛᱮᱵᱚᱱ ᱫᱚᱦᱚᱭᱟᱵᱚᱱ, ᱚᱱᱟ ᱫᱷᱚᱱ ᱥᱚᱢᱯᱚᱛᱤ ᱨᱮᱭᱟᱜ ᱟᱵᱚ ᱫᱷᱟᱹᱨᱛᱤ ᱨᱮᱭᱟᱜ ᱛᱩᱞᱩᱡ ᱢᱤᱫᱴᱮᱱ, ᱫᱷᱟᱹᱨᱛᱤ ᱨᱮᱭᱟᱜ ᱦᱟᱹᱱᱠᱩᱣᱟᱜ ᱫᱚ ᱩᱢᱩᱠ ᱢᱟᱹᱱᱰᱤᱨ ᱠᱟᱱᱟ, ᱟᱹᱰᱤ ᱞᱟᱹᱴᱩ ᱢᱟᱹᱱᱰᱤᱨ ᱠᱟᱱ ᱛᱟᱠᱚᱣᱟ, ᱦᱟᱹᱱᱠᱩᱣᱟᱜ ᱫᱚ ᱟᱹᱰᱤ ᱞᱟᱹᱴᱩ ᱵᱤᱞᱰᱤᱝ ᱚᱲᱟᱜ ᱠᱟᱱ ᱛᱟᱠᱚᱣᱟ, ᱟᱭᱢᱟ ᱡᱤᱱᱤᱥ ᱢᱮᱱᱟᱜ ᱛᱟᱠᱚᱣᱟ, ᱟᱵᱚ ᱦᱚᱸ ᱚᱱᱠᱟ ᱵᱚᱱ ᱵᱮᱱᱟᱣ ᱵᱚᱱ ᱫᱟᱱ ᱴᱟᱱ ᱪᱤᱠᱟᱹᱭᱟᱵᱚᱱ? ᱛᱚ ᱚᱱᱟ ᱠᱚ ᱫᱚ ᱯᱨᱚᱵᱷᱩ ᱡᱮ ᱥᱟᱨᱦᱟᱣ ᱟᱨ ᱢᱤᱫᱴᱮᱱ ᱯᱨᱚᱵᱷᱩ ᱥᱮ ᱟᱨᱦᱚᱸ ᱪᱮᱫ ᱞᱮᱠᱟᱛᱮᱢ ᱡᱚᱝᱲᱟᱣ ᱤᱫᱤ ᱪᱟᱞᱟᱜ, ᱚᱱᱟ ᱯᱚᱭᱥᱟ ᱛᱮᱜᱮ ᱞᱟᱹᱴᱩ ᱞᱟᱹᱴᱩ ᱯᱨᱳᱜᱨᱟᱢ ᱦᱩᱭ ᱦᱚᱪᱚᱭ ᱢᱮ ᱟᱢ, ᱥᱮᱧ ᱢᱮᱱ ᱠᱮᱭᱟ ᱚᱱᱟ ᱯᱚᱭᱥᱟ ᱛᱮᱜᱮ ᱟᱢ ᱢᱤᱫᱴᱮᱱ ᱢᱤᱴᱤᱝ ᱱᱚᱝᱠᱟᱱᱟᱜ ᱦᱩᱭ ᱦᱚᱪᱚᱭ ᱢᱮ ᱡᱮ ᱟᱢ ᱵᱟᱨᱦᱮ ᱠᱷᱚᱱ ᱢᱤᱫᱴᱮᱱ ᱵᱤᱥᱣᱟᱹᱥᱤ ᱟᱹᱜᱩᱭᱮᱢ, ᱚᱸᱰᱮ ᱩᱱᱤ ᱴᱷᱮᱱ ᱠᱷᱚᱱ ᱟᱢ ᱪᱮᱫ ᱞᱮᱠᱟ ᱪᱮᱫ ᱮᱢ ᱧᱟᱢᱟ, ᱪᱮᱫ ᱧᱟᱢᱚᱜ ᱚᱱᱟ ᱥᱮᱫ ᱫᱚ ᱵᱟᱝ, ᱚᱠᱟ ᱞᱮᱠᱟᱛᱮ ᱟᱵᱚ ᱢᱤᱫᱴᱮᱱ ᱰᱮᱵᱷᱞᱚᱯ, ᱢᱤᱫᱴᱮᱱ ᱦᱟᱭ ᱯᱨᱚᱯᱟᱨᱴᱤ, ᱢᱤᱫᱴᱮᱱ ᱦᱟᱭ ᱠᱳᱣᱟᱞᱤᱴᱤ ᱚᱱᱠᱟᱱᱟᱜ ᱜᱟᱹᱰᱤ ᱜᱷᱚᱲᱟ ᱵᱚᱱ ᱵᱮᱱᱟᱣ ᱟᱵᱚᱱ, ᱚᱱᱟ ᱥᱮᱫ ᱟᱵᱚ ᱵᱚᱱ ᱪᱤᱠᱟᱹᱭᱟᱵᱚᱱ, ᱠᱩᱨᱩᱢᱩᱴᱩᱭᱮᱫ ᱠᱟᱱᱟ ᱵᱚᱱ, ᱢᱮᱱᱠᱷᱟᱱ ᱚᱱᱟ ᱫᱚ ᱵᱟᱝ ᱠᱟᱱᱟ᱾ ᱛᱚ ᱚᱱᱟᱜᱮ ᱢᱮᱱᱮᱫ ᱠᱟᱱᱟ ᱡᱮ ᱟᱯᱮᱭᱟᱜ ᱢᱚᱱ ᱫᱚ ᱪᱤᱠᱟᱹᱣ ᱠᱟᱱ ᱛᱟᱯᱮᱭᱟ, ᱫᱷᱟᱹᱨᱛᱤ ᱥᱮᱫ ᱥᱮᱱ ᱤᱫᱤᱜ ᱠᱟᱱ ᱛᱟᱯᱮᱭᱟ, ᱟᱨ ᱟᱯᱮ ᱫᱚ ᱤᱧ ᱠᱷᱚᱱ ᱫᱩᱞᱟᱹᱲ ᱠᱟᱱᱟ ᱛᱟᱦᱮᱸ ᱠᱟᱱ ᱛᱟᱯᱮ, ᱚᱱᱟ ᱫᱩᱞᱟᱹᱲ ᱫᱚ ᱤᱧ ᱴᱷᱮᱱ ᱠᱷᱚᱱ ᱚᱪᱚᱜ ᱠᱟᱱᱟ᱾ ᱛᱚ ᱚᱱᱟ ᱠᱟᱛᱷᱟ ᱜᱮ ᱱᱚᱰᱮ ᱦᱚᱸ ᱥᱮᱢ ᱢᱮᱛᱟᱭ ᱠᱟᱱᱟ ᱡᱮ ᱟᱢᱟᱜ ᱯᱟᱹᱦᱤᱞ ᱫᱩᱞᱟᱹᱲ ᱫᱚᱢ ᱵᱟᱹᱜᱤ ᱠᱟᱫᱟ᱾ ᱢᱮᱛᱟᱭ ᱠᱟᱱᱟᱭ, ᱮ ᱮᱯᱷᱮᱥᱤᱥ ᱢᱟᱱᱰᱤ, ᱮ ᱮᱯᱷᱮᱥᱤᱥ ᱫᱩᱛ, ᱟᱢ ᱞᱟᱹᱜᱤᱫ ᱚᱱᱟ ᱪᱤᱴᱷᱤ ᱚᱞᱮᱫ ᱠᱟᱱ ᱛᱟᱦᱮᱸ, ᱱᱚᱣᱟ ᱞᱟᱹᱜᱤᱫ ᱤᱧ ᱚᱞᱮᱫ ᱠᱟᱱᱟ ᱡᱮ ᱯᱟᱹᱦᱤᱞ ᱚᱠᱟ ᱞᱮᱠᱟ ᱤᱧ ᱛᱩᱞᱟᱹᱢ ᱛᱟᱦᱮᱸ ᱠᱟᱱ, ᱛᱚ ᱚᱱᱟ ᱫᱩᱞᱟᱹᱲ ᱫᱚ ᱟᱢ ᱫᱚ ᱤᱧ ᱴᱷᱮᱱ ᱠᱷᱚᱱ ᱪᱤᱠᱟᱹ ᱠᱟᱢ ᱚᱪᱚᱜ ᱠᱟᱫᱟ᱾ ᱥᱟᱹᱨᱤ ᱠᱟᱛᱷᱟ, ᱪᱮᱫ ᱞᱮᱠᱟ ᱞᱟᱝ ᱢᱮᱱ ᱪᱮᱫ ᱞᱟᱝ ᱱᱚᱰᱮ ᱠᱟᱱᱟ, ᱚᱱᱟᱛᱮ ᱫᱤᱥᱟᱹᱭ ᱢᱮ ᱚᱠᱟ ᱠᱷᱚᱱᱮᱢ ᱧᱩᱨ ᱟᱠᱟᱱᱟ, ᱢᱚᱱ ᱟᱹᱪᱩᱨ ᱛᱟᱢ, ᱯᱟᱹᱦᱤᱞᱟᱜ ᱠᱚ ᱠᱟᱹᱢᱤ ᱢᱮ, ᱵᱟᱝᱠᱷᱟᱱ ᱟᱢ ᱴᱷᱮᱱᱤᱧ ᱦᱤᱡᱩᱜ ᱠᱟᱱᱟ ᱟᱨ ᱟᱢᱟᱜ ᱫᱤᱭᱟᱹᱲᱟ ᱫᱚ ᱚᱱᱟ ᱨᱮᱭᱟᱜ ᱴᱷᱟᱹᱭ ᱠᱷᱚᱱᱤᱧ ᱚᱪᱚᱜᱟ, ᱢᱚᱱ ᱵᱟᱢ ᱟᱹᱪᱩᱨ ᱞᱮᱛᱟᱢ ᱠᱷᱟᱱ᱾ ᱛᱚᱭ ᱢᱮᱛᱟᱭ ᱠᱟᱱᱟ, ᱮ ᱮᱯᱷᱮᱥᱩᱥ, ᱟᱢ ᱡᱮ ᱱᱤᱛᱚᱜ ᱢᱤᱫᱴᱮᱱ ᱢᱟᱱᱰᱤᱨ ᱠᱟᱱᱟᱢ, ᱱᱟᱢᱰᱟᱠ ᱢᱟᱱᱰᱤᱨ, ᱢᱮᱱᱠᱷᱟᱱ ᱱᱚᱣᱟ ᱢᱟᱱᱰᱤᱨ ᱦᱩᱭ ᱠᱟᱛᱮ ᱨᱮᱦᱚᱸ ᱟᱢ ᱢᱤᱫᱴᱮᱱ ᱵᱤᱥᱣᱟᱹᱥᱤ ᱠᱟᱱᱟᱢ, ᱢᱮᱱᱠᱷᱟᱱ ᱟᱢ ᱫᱚ ᱤᱧᱟᱹᱜ ᱠᱟᱛᱷᱟ ᱞᱮᱠᱟ ᱫᱚ ᱵᱟᱹᱱᱩᱢᱟ, ᱟᱢ ᱫᱚ ᱫᱷᱟᱹᱨᱛᱤ ᱨᱮᱭᱟᱜ ᱱᱤᱛᱤ ᱱᱤᱭᱚᱢ ᱞᱮᱠᱟᱛᱮ ᱢᱮᱱᱟᱢᱟ, ᱟᱢ ᱢᱤᱫᱴᱮᱱ ᱱᱤᱭᱚᱢ ᱞᱮᱠᱟ ᱟᱢ ᱫᱚᱢ ᱪᱟᱞᱟᱣ ᱵᱟᱱᱟᱜ ᱠᱟᱱᱟ᱾ ᱢᱮᱱᱠᱷᱟᱱ ᱱᱚᱰᱮ ᱢᱮᱱᱮᱫ ᱠᱟᱱᱟ ᱡᱮ ᱱᱤᱛᱚᱜ ᱫᱚ ᱢᱚᱱ ᱟᱹᱪᱩᱨ ᱛᱟᱢ, ᱟᱨ ᱵᱟᱝᱠᱷᱟᱱ ᱢᱚᱱ ᱵᱟᱢ ᱟᱹᱪᱩᱨ ᱞᱮᱛᱟᱢ ᱠᱷᱟᱱ ᱟᱢᱟᱜ ᱚᱠᱟᱴᱟᱜ ᱵᱚᱨᱫᱟᱱ ᱢᱮᱱᱟᱜᱼᱟ, ᱟᱢᱟᱜ ᱢᱤᱫᱴᱮᱱ ᱢᱟᱱᱰᱤᱨ, ᱱᱟᱢᱰᱟᱠ ᱢᱟᱱᱰᱤᱨ ᱠᱟᱱᱟ, ᱚᱱᱟᱧ ᱵᱷᱤᱸᱜᱲᱟᱹᱣ ᱛᱟᱢᱟᱹᱧ, ᱚᱪᱚᱜ ᱛᱟᱢᱟᱹᱧ, ᱥᱮᱧ ᱢᱮᱱ ᱠᱮᱭᱟ, ᱚᱱᱟ ᱯᱟᱹᱦᱤᱞᱟᱜ ᱞᱮᱠᱟ ᱚᱠᱟᱴᱟᱜ ᱫᱩᱞᱟᱹᱲᱮᱢ ᱪᱟᱞᱮᱱ ᱠᱟᱱ ᱛᱟᱦᱮᱸᱱ, ᱥᱟᱹᱨᱤ ᱵᱤᱥᱣᱟᱹᱥ ᱢᱮᱱᱮᱫ ᱠᱟᱱ ᱛᱟᱦᱮᱱᱟᱢ ᱡᱮ ᱟᱢᱟᱜ ᱦᱩᱠᱩᱢ ᱞᱟᱛᱟᱨ ᱨᱤᱧ ᱛᱟᱦᱮᱱᱟ, ᱟᱢᱟᱜ ᱦᱩᱠᱩᱢ ᱞᱮᱠᱟᱧ ᱪᱟᱞᱟᱜᱼᱟ, ᱟᱢᱟᱜ ᱦᱩᱠᱩᱢᱤᱧ ᱵᱟᱛᱟᱣᱟ, ᱤᱥᱚᱨᱟᱜ ᱠᱟᱛᱷᱟᱧ ᱯᱨᱚᱪᱟᱨᱟ, ᱤᱥᱚᱨᱟᱜ ᱵᱷᱟᱹᱜᱤ ᱥᱚᱢᱵᱟᱫ ᱞᱮᱠᱟᱧ ᱪᱟᱞᱟᱜᱼᱟ, ᱟᱸᱡᱚᱢᱟᱹᱧ, ᱚᱱᱟ ᱞᱮᱠᱟᱧ ᱪᱟᱞᱟᱜᱼᱟ᱾ ᱢᱮᱱᱠᱷᱟᱱ ᱱᱤᱛᱚᱜ ᱚᱱᱟ ᱫᱚ ᱵᱟᱝ, ᱟᱢ ᱫᱚ ᱮᱠᱮᱱ ᱱᱤᱭᱚᱢᱮᱢ ᱯᱩᱨᱟᱹᱣᱮᱫ ᱠᱟᱱᱟ᱾ ᱢᱮᱱᱠᱷᱟᱱ ᱱᱚᱰᱮ ᱢᱮᱱᱮᱫ ᱠᱟᱱᱟ ᱡᱮ ᱩᱫᱟᱦᱚᱨᱚᱱ ᱞᱮᱠᱟ ᱫᱚ ᱱᱚᱣᱟ ᱫᱚᱧ ᱨᱚᱲᱮᱫ ᱠᱟᱱ ᱛᱟᱵᱚᱱᱟ ᱡᱮ ᱯᱟᱹᱦᱤᱞᱟᱜ ᱫᱩᱞᱟᱹᱲ ᱫᱚ ᱟᱢ ᱫᱚᱢ ᱵᱟᱹᱜᱤᱭᱮᱫ ᱠᱟᱱᱟ, ᱢᱮᱱᱫᱟᱭ, ᱢᱮᱱᱠᱷᱟᱱ ᱯᱟᱹᱦᱤᱞ ᱞᱮᱠᱟ ᱫᱩᱞᱟᱹᱲ ᱡᱤᱥᱩ ᱢᱟᱹᱥᱤ ᱴᱷᱮᱱ ᱩᱱᱤ ᱫᱚᱭ ᱠᱷᱚᱡᱽ ᱠᱟᱱᱟ᱾ ᱟᱨ ᱢᱮᱱᱫᱟᱭ, ᱮᱱ ᱨᱮᱦᱚᱸ ᱱᱤᱭᱟᱹ ᱫᱚ ᱢᱮᱱᱟᱜ ᱛᱟᱢᱟ, ᱵᱟᱝᱢᱟ ᱱᱤᱠᱞᱤᱭᱟᱹ ᱠᱚ ᱨᱮᱭᱟᱜ ᱠᱟᱹᱢᱤ ᱠᱚᱢ ᱠᱩᱨᱩᱫᱟᱜ ᱠᱟᱱᱟ, ᱚᱱᱮ ᱚᱱᱟ ᱠᱚ ᱤᱧ ᱦᱚᱸᱧ ᱠᱩᱨᱩᱫᱟᱜ ᱠᱟᱱᱟ᱾ ᱢᱮᱱᱠᱷᱟᱱ ᱟᱨᱦᱚᱸᱭ ᱥᱟᱨᱦᱟᱣ ᱤᱫᱤ ᱠᱟᱱᱟ, ᱡᱟᱦᱟᱸ ᱛᱤᱱᱟᱹᱜ ᱨᱩᱦᱮᱫ ᱤᱫᱤ ᱠᱟᱱᱟᱭ, ᱟᱨᱦᱚᱸᱭ ᱥᱟᱨᱦᱟᱣ ᱤᱫᱤ ᱠᱟᱱᱟ, ᱢᱮᱛᱟᱭ ᱠᱟᱱᱟᱭ ᱡᱮ ᱱᱤᱠᱞᱤᱭᱟ ᱠᱚ ᱨᱮᱭᱟᱜ ᱠᱟᱹᱢᱤ ᱠᱚ, ᱢᱚᱛᱞᱚᱵ ᱛᱤᱱᱟᱹᱜ ᱮᱯᱷᱮᱥᱟᱥ ᱢᱟᱱᱰᱤ ᱨᱮᱠᱚ ᱛᱟᱦᱮᱸ ᱠᱟᱱᱟ, ᱢᱤᱫ ᱵᱟᱨ ᱦᱚᱲ ᱫᱚ ᱱᱚᱝᱠᱟ ᱠᱚ ᱛᱟᱦᱮᱸ ᱠᱟᱱᱟ, ᱞᱟᱹᱭᱚᱜ ᱠᱟᱱ ᱛᱟᱦᱮᱱᱟ ᱠᱚ ᱵᱤᱥᱣᱟᱹᱥᱤ, ᱢᱮᱱᱠᱷᱟᱱ ᱯᱨᱚᱵᱷᱩ ᱨᱮᱱ ᱦᱚᱲ ᱠᱚ ᱛᱟᱦᱮᱸ ᱠᱟᱱ ᱜᱮᱭᱟ, ᱤᱥᱟᱹᱭ ᱦᱚᱲ ᱠᱟᱱ ᱜᱮᱭᱟ ᱠᱚ, ᱢᱮᱱᱠᱷᱟᱱ ᱵᱮᱵᱚᱦᱟᱨ ᱫᱚ ᱵᱮᱫᱷᱚᱨᱚᱢ ᱠᱚ ᱞᱮᱠᱟ ᱛᱟᱦᱮᱸ ᱠᱟᱱ ᱛᱟᱠᱚᱣᱟ᱾ ᱟᱨ ᱩᱱᱠᱩ ᱠᱚᱣᱟᱜ ᱵᱮᱵᱚᱦᱟᱨ ᱫᱚ ᱵᱟᱹᱲᱤᱡ ᱟᱜ ᱦᱩᱫᱤᱥ ᱡᱚᱝᱟᱜ ᱠᱚ ᱥᱮ ᱵᱟᱹᱲᱤᱡ ᱟᱜ ᱠᱟᱹᱢᱤ ᱠᱚ ᱞᱮᱠᱟ ᱛᱟᱦᱮᱸ ᱠᱟᱱ ᱛᱟᱠᱚᱣᱟ᱾ ᱢᱮᱛᱟ ᱠᱚ ᱠᱟᱱᱟ ᱡᱮ ᱚᱱᱠᱟᱱ ᱠᱚ ᱦᱚᱲ ᱪᱮᱫ ᱞᱮᱠᱟ ᱟᱢᱮᱢ ᱨᱟᱸᱜᱟᱣ ᱠᱚ ᱠᱟᱱᱟ, ᱯᱨᱚᱵᱷᱩᱭ ᱢᱮᱱᱫᱟ, ᱤᱧ ᱦᱚᱸ ᱩᱱᱠᱩ ᱠᱚ ᱦᱚᱲ ᱫᱚᱧ ᱠᱨᱳᱫᱷ ᱟᱠᱚ ᱠᱟᱱᱟ, ᱚᱱᱠᱟᱭ ᱢᱮᱱᱮᱫ ᱠᱟᱱᱟ᱾ ᱠᱟᱨᱚᱱ ᱵᱟᱹᱲᱤᱡ ᱠᱟᱹᱢᱤ ᱪᱮᱫ ᱞᱮᱠᱟ ᱢᱮᱱ ᱠᱮᱭᱟ, ᱯᱷᱟᱹᱨᱩᱥᱤ ᱠᱚ ᱞᱮᱠᱟ, ᱪᱮᱫ ᱞᱮᱠᱟ ᱢᱮᱱ ᱠᱮᱭᱟ, ᱱᱚᱜᱼᱚᱭ ᱟᱞᱚᱢ ᱢᱮᱱᱟ ᱮᱥᱮᱞ ᱜᱮᱭᱟ, ᱱᱚᱣᱟ ᱥᱮᱫ ᱞᱮᱠᱟ ᱦᱮᱸᱫᱮ ᱜᱮᱭᱟᱭ, ᱥᱮᱢ ᱚᱱᱠᱟ ᱜᱮ ᱟᱞᱚᱢ ᱢᱮᱱᱟ ᱵᱤᱥᱣᱟᱹᱥᱤ ᱠᱟᱱᱟᱭ, ᱯᱟᱥᱮᱡ ᱫᱚ ᱯᱟᱥᱮᱡ ᱵᱤᱥᱣᱟᱹᱥᱤ ᱛᱟᱞᱟᱛᱮ ᱢᱤᱫᱴᱮᱱ ᱟᱨᱦᱚᱸ ᱵᱟᱹᱲᱤᱡᱟᱜ ᱦᱩᱫᱤᱥᱟᱱ ᱦᱚᱲ ᱠᱟᱱᱟᱭ᱾ ᱛᱚ ᱚᱱᱠᱟᱱ ᱠᱚ ᱵᱟᱨ ᱢᱚᱱᱟᱱ ᱦᱚᱲ ᱫᱚ ᱪᱤᱠᱟ ᱯᱨᱚᱵᱷᱩᱭ ᱨᱟᱸᱜᱟᱣ ᱠᱚ ᱠᱟᱱᱟ? ᱡᱮ ᱮᱯᱷᱮᱥᱟᱥ ᱢᱚᱱᱰᱚᱞᱤ ᱨᱮᱫᱚ ᱢᱤᱫᱴᱮᱱ ᱱᱟᱢᱰᱟᱠ ᱨᱮᱠᱚᱨᱰ ᱛᱟᱦᱮᱸ ᱠᱟᱱ ᱛᱟᱭᱟ ᱡᱮ ᱱᱤᱛ ᱫᱷᱟᱹᱵᱤᱡ ᱦᱚᱸ ᱯᱟᱹᱦᱤᱞ ᱪᱮᱫ ᱞᱮᱠᱟᱢ ᱛᱟᱦᱮᱸ ᱠᱟᱱᱟ, ᱱᱤᱛ ᱦᱚᱸ ᱚᱱᱠᱟ ᱜᱮ ᱢᱮᱱᱟᱜᱼᱟ, ᱡᱮ ᱵᱟᱹᱲᱤᱡ ᱦᱚᱲ ᱫᱚ ᱟᱢᱮᱢ ᱨᱟᱸᱜᱟᱣ ᱠᱚ ᱠᱟᱱᱟ᱾ ᱢᱮᱱᱠᱷᱟᱱ ᱚᱱᱟ ᱛᱟᱞᱟ ᱨᱮᱜᱮ, ᱟᱠᱚ ᱛᱟᱞᱟ ᱨᱮ ᱚᱱᱠᱟᱱ ᱦᱚᱲ ᱠᱚ ᱛᱟᱦᱮᱸ ᱠᱟᱱᱟ ᱡᱮ ᱵᱟᱨ ᱞᱮᱠᱟᱱ ᱦᱚᱲ ᱠᱚ ᱛᱟᱦᱮᱸ ᱠᱟᱱᱟ, ᱟᱫᱚᱢ ᱠᱚ ᱥᱟᱹᱨᱤᱭᱟᱜ ᱞᱮᱠᱟᱱ ᱦᱚᱲ ᱠᱚ ᱛᱟᱦᱮᱸ ᱠᱟᱱᱟ᱾ ᱛᱚ ᱥᱟᱹᱨᱤᱭᱟᱜ ᱞᱮᱠᱟᱱ ᱠᱚᱲᱟ ᱫᱩᱛ ᱢᱟᱹᱱᱰᱤ ᱩᱱᱤ ᱢᱮᱛᱟᱭ ᱠᱟᱱᱟ ᱡᱮ ᱩᱱᱤ ᱚᱱᱠᱟᱱ ᱠᱚ ᱦᱚᱲᱮ ᱨᱟᱸᱜᱟᱣ ᱠᱚ ᱠᱟᱱ, ᱤᱧ ᱦᱚᱸ ᱚᱱᱠᱟᱱ ᱫᱚᱧ ᱨᱟᱸᱜᱟᱣ ᱠᱚ ᱠᱟᱱᱟ᱾ ᱢᱮᱱᱫᱟᱭ, ᱞᱩᱛᱩᱨ ᱢᱮᱱᱟᱜ ᱛᱟᱭ ᱦᱚᱲ ᱫᱚᱭ ᱟᱸᱡᱚᱢ ᱢᱟ, ᱡᱤᱣᱤ ᱫᱚ ᱢᱟᱹᱱᱰᱤ ᱨᱮᱱ ᱠᱚ ᱪᱮᱫ ᱮ ᱢᱮᱛᱟ ᱠᱚ ᱠᱟᱱᱟ᱾ ᱡᱤᱛᱟᱹᱣᱤᱡ ᱫᱚᱧ ᱮᱢᱟᱭᱟ ᱡᱤᱭᱚᱱ ᱨᱮᱭᱟᱜ ᱫᱟᱲᱮ ᱨᱮᱭᱟᱜ ᱡᱚ ᱡᱚᱢ, ᱚᱱᱮ ᱚᱱᱟ ᱤᱥᱚᱨᱟᱜ ᱯᱟᱨᱟᱫᱟᱭᱤᱥ ᱨᱮ ᱢᱮᱱᱟᱜ᱾ ᱡᱤᱛᱟᱹᱣᱤᱡ ᱫᱚ ᱡᱤᱭᱚᱱ ᱨᱮᱭᱟᱜ ᱡᱚᱧ ᱮᱢᱟᱭᱟ, ᱚᱱᱮ ᱚᱠᱟ ᱫᱚ ᱯᱟᱨᱟᱫᱟᱭᱤᱥ ᱨᱮ ᱢᱮᱱᱟᱜᱼᱟ᱾ ᱡᱤᱭᱚᱱ ᱨᱮᱭᱟᱜ ᱡᱚ, ᱡᱤᱣᱮᱫ ᱡᱚ ᱚᱠᱟᱨᱮ ᱢᱮᱱᱟᱜᱼᱟ? ᱢᱮᱱ ᱪᱮᱞᱟᱝ ᱟᱫᱟᱢ ᱟᱨ ᱦᱟᱣᱟ ᱫᱚ ᱩᱱᱠᱤᱱ ᱢᱤᱫᱴᱮᱱ ᱵᱚᱨᱫᱟᱱ ᱛᱟᱦᱮᱸ ᱠᱟᱱ ᱛᱟᱹᱠᱤᱱᱟ ᱡᱮ ᱮᱫᱮᱱ ᱵᱟᱜᱽᱣᱟᱱ ᱨᱮ ᱩᱱᱠᱤᱱ ᱡᱩᱫᱤ ᱠᱤᱱ ᱤᱥᱚᱨᱟᱜ ᱦᱩᱠᱩᱢ ᱠᱤᱱ ᱛᱟᱦᱮᱸ ᱞᱮᱱᱠᱷᱟᱱ, ᱩᱱᱠᱤᱱ ᱚᱠᱟᱴᱟᱜ ᱛᱟᱦᱮᱸ ᱠᱟᱱ ᱜᱚᱜ ᱫᱚᱦᱚ ᱡᱮ ᱟᱵᱮᱱ ᱢᱤᱫᱴᱮᱱ ᱡᱤᱭᱚᱱ ᱫᱟᱨᱮ ᱨᱮᱭᱟᱜ ᱡᱚ ᱵᱮᱱ ᱡᱚᱢᱟ, ᱛᱚ ᱩᱱᱠᱤᱱ ᱠᱟᱹᱭ ᱠᱮᱫ ᱠᱷᱟᱹᱛᱤᱨ ᱛᱮ ᱵᱟᱹᱠᱤᱱ ᱡᱚᱢ ᱫᱟᱲᱮᱭᱟᱫᱟ᱾ ᱛᱚ ᱱᱤᱛ ᱦᱚᱸ ᱮᱯᱷᱮᱥᱟᱥ ᱢᱟᱹᱱᱰᱤ ᱨᱮ ᱢᱮᱛᱟ ᱠᱚ ᱠᱟᱱᱟ, ᱟᱯᱮ ᱡᱩᱫᱤ ᱤᱧᱟᱹᱜ ᱦᱩᱠᱩᱢ ᱞᱮᱠᱟ ᱯᱟᱹᱦᱤᱞ ᱫᱩᱞᱟᱹᱲ ᱟᱨ ᱩᱱᱠᱩ ᱵᱮᱫᱷᱚᱨᱚᱢ ᱠᱚᱯᱮ ᱠᱨᱳᱫᱷ ᱟᱠᱚ ᱠᱟᱱ, ᱤᱱᱟᱹ ᱯᱚᱨᱮ ᱨᱮ ᱱᱚᱛᱮ ᱢᱮᱱᱟᱜ ᱠᱚᱣᱟ, ᱩᱱᱠᱩ ᱯᱮ ᱵᱤᱰᱟᱹᱣᱮᱫ ᱠᱚ ᱠᱟᱱ, ᱟᱨ ᱯᱮ ᱟᱯᱚᱥᱛᱚᱞ ᱵᱟᱝ ᱠᱟᱱᱟ ᱠᱚ ᱢᱮᱱᱛᱮ ᱩᱱᱠᱩ ᱯᱮ ᱧᱟᱢ ᱛᱩᱫᱮᱫ ᱠᱚ ᱠᱟᱱ, ᱚᱱᱠᱟᱱᱟᱜ ᱠᱚ ᱟᱯᱮ ᱢᱤᱫᱴᱮᱱ ᱯᱨᱚᱵᱷᱩ ᱨᱮᱱ ᱢᱤᱫᱴᱮᱱ ᱥᱟᱹᱦᱤ ᱤᱥᱛᱮᱢᱟᱞ ᱢᱤᱫᱴᱮᱱ ᱜᱩᱛᱤ ᱞᱮᱠᱟ ᱯᱮ ᱵᱮᱵᱚᱦᱟᱨᱮᱫ ᱠᱟᱱ, ᱛᱚ ᱟᱯᱮ ᱫᱚ ᱠᱷᱟᱹᱴᱤ ᱜᱮ ᱢᱤᱫᱴᱮᱱ ᱤᱥᱚᱨᱟᱜ ᱯᱟᱨᱟᱫᱟᱭᱤᱥ ᱨᱮ ᱡᱤᱭᱚᱱ ᱫᱟᱨᱮ ᱡᱚᱢ ᱨᱮᱭᱟᱜ ᱮᱠᱛᱤᱭᱟᱨ ᱦᱚᱠ ᱯᱮ ᱧᱟᱢᱟ᱾ ᱞᱩᱛᱩᱨ ᱢᱮᱱᱟᱜ ᱛᱟᱭ ᱦᱚᱲ ᱫᱚᱭ ᱟᱸᱡᱚᱢᱟ, ᱚᱱᱠᱟᱭ ᱢᱮᱛᱟ ᱠᱚ ᱠᱟᱱᱟ᱾ ᱛᱚ ᱤᱧᱟᱹᱜ ᱵᱟᱰᱟᱭ ᱨᱮ ᱮᱯᱷᱮᱥᱟᱥ ᱢᱚᱱᱰᱚᱞᱤ ᱞᱟᱹᱜᱤᱫ ᱚᱠᱟᱴᱟᱜ ᱛᱟᱦᱮᱸ ᱠᱟᱱ ᱪᱤᱴᱷᱤ, ᱛᱚ ᱡᱚᱦᱚᱱ ᱚᱠᱟᱴᱟᱜ ᱚᱞ ᱠᱮᱫ, ᱚᱱᱟ ᱠᱟᱛᱷᱟ ᱟᱯᱮᱧ ᱥᱟᱢᱟᱝ ᱨᱮᱧ ᱫᱚᱦᱚ ᱠᱮᱫ ᱤᱧ, ᱥᱮ ᱟᱵᱚ ᱥᱟᱢᱟᱝ ᱨᱮᱧ ᱫᱚᱦᱚ ᱠᱮᱫ, ᱱᱚᱣᱟ ᱟᱥᱚᱜ ᱠᱟᱹᱱᱟᱹᱧ ᱱᱚᱣᱟ ᱠᱟᱛᱷᱟ ᱥᱮᱫ ᱛᱮ ᱯᱨᱚᱵᱷᱩ ᱟᱵᱚ ᱜᱚᱲᱚ ᱟᱨ ᱵᱷᱚᱨ ᱵᱚᱱ ᱢᱟ᱾ ᱮᱱᱛᱮ ᱫᱟᱲᱮᱭᱟᱜ ᱵᱷᱳᱨ ᱱᱚᱣᱟ ᱠᱟᱛᱷᱟ ᱤᱧ ᱵᱩᱡᱷᱟᱹᱣ ᱦᱚᱪᱚ ᱠᱟᱱᱟ᱾ ᱟᱥᱚᱜ ᱠᱟᱹᱱᱟᱹᱧ ᱱᱚᱣᱟ ᱠᱚ ᱥᱮᱫ ᱛᱮ ᱯᱨᱚᱵᱷᱩ ᱟᱯᱮ ᱵᱷᱚᱨ ᱯᱮ ᱢᱟ᱾ ᱟᱫᱚ ᱛᱮᱦᱮᱧᱟᱜ ᱫᱚ ᱱᱚᱰᱮ ᱜᱮ ᱢᱩᱪᱟᱹᱫᱚᱜ ᱠᱟᱱ ᱛᱟᱵᱚᱱᱟ᱾ ᱡᱚᱛᱚ ᱠᱚ ᱡᱚᱭ ᱢᱟᱥᱤ᱾